ᱟᱨ ᱟᱛᱱᱟᱜ ᱥᱟᱠᱟᱢ ᱨᱮ ᱪᱮᱫ ᱢᱤᱫᱴᱤᱡ? ᱱᱚᱣᱟ ᱫᱚ ᱱᱟᱦᱟᱜ ᱱᱤᱛᱚᱜ ᱚᱱᱟ ᱟᱛᱱᱟᱜ ᱥᱟᱠᱟᱢ ᱫᱚ ᱱᱟᱦᱟᱜ, ᱱᱚᱣᱟ ᱥᱟᱛᱮ ᱞᱟᱛᱟᱨ ᱨᱮ ᱚᱱᱟ ᱡᱟᱹᱛᱤ ᱨᱟᱠᱟᱵᱟᱭᱟ᱾ ᱦᱮᱸ᱾ ᱤᱧ ᱫᱚ ᱵᱟᱹᱧ ᱢᱮᱥᱟ ᱴᱷᱤᱠ ᱚᱱᱟ ᱛᱮᱠᱚ ᱟᱛᱟᱝ ᱠᱟᱫᱮ ᱫᱚ, ᱚᱱᱟ ᱨᱮᱠᱚ ᱟᱛᱱᱟᱜ ᱥᱟᱠᱟᱢ ᱠᱟᱜᱼᱟ ᱵᱚ᱾ ᱵᱟᱦᱨᱮ ᱚᱪᱷᱤ᱾ ᱦᱮᱸ᱾ ᱛᱮᱫᱚ ᱵᱟᱝ, ᱱᱚᱣᱟ ᱤᱨᱤ ᱤᱨ ᱠᱮᱫ ᱠᱷᱟᱱ ᱜᱮ ᱡᱚᱛᱚᱣᱟᱜ ᱪᱟᱵᱟᱜᱼᱟ᱾ ᱚᱱᱮ ᱧᱩᱨᱩ ᱞᱮᱱᱠᱷᱟᱱ ᱩᱱ ᱡᱚᱦᱚᱜ ᱢᱩᱥᱠᱤᱞᱟ ᱱᱚᱣᱟ ᱥᱟᱠᱟᱢ ᱧᱟᱢ᱾ ᱦᱳᱭ᱾ ᱱᱚᱣᱟ ᱛᱟᱹᱵᱩ ᱟᱠᱟᱱ᱾ ᱵᱟᱝ, ᱠᱤᱪᱷᱩ ᱫᱚ ᱛᱟᱦᱮᱱ ᱜᱮᱭᱟ, ᱯᱩᱨᱟᱹ ᱫᱚ ᱵᱟᱭ ᱪᱟᱵᱟ ᱩᱛᱟᱹᱨᱚᱜᱼᱟ᱾ ᱛᱤᱱᱟᱹᱜ ᱛᱮᱜᱮ ᱥᱟᱜᱮᱱ ᱯᱩᱨ ᱨᱮᱭᱟᱜ ᱛᱟᱦᱮᱱᱟ᱾ ᱦᱳᱭ, ᱚᱱᱟ ᱯᱷᱮᱰ ᱯᱷᱮᱰ ᱫᱷᱟᱨᱟ ᱴᱷᱮᱱ᱾ ᱦᱳᱭ, ᱯᱩᱨ ᱨᱮᱭᱟᱜ ᱫᱚ ᱛᱟᱦᱮᱱᱟ᱾ ᱫᱮ ᱵᱟᱹᱵᱩ, ᱥᱟᱹᱠᱷᱤ ᱫᱮ᱾ ᱦᱳᱭ, ᱦᱟᱱᱛᱮᱱᱟᱜ ᱠᱚ ᱧᱩᱨ ᱱᱚᱰᱟᱭ ᱫᱮ᱾ ᱫᱮ᱾ ᱟᱨᱚ ᱡᱟᱭᱜᱟ ᱡᱟᱭᱜᱟ ᱨᱮ ᱚᱱᱠᱟ ᱢᱮᱱᱟᱜᱼᱟ, ᱚᱱᱟ ᱫᱚ ᱵᱟᱭ ᱧᱩᱨᱩᱜᱼᱟ᱾ ᱤᱭᱟᱹᱭ ᱢᱮᱥᱮ᱾ ᱡᱟᱦᱟᱸ ᱦᱟᱲᱟᱢ ᱢᱮᱱᱟᱜ, ᱤᱱᱟᱹᱜᱮ ᱧᱩᱨᱩᱜᱼᱟ᱾ ᱮᱭ ᱪᱷᱳᱴᱳ᱾ ᱱᱚᱰᱮ᱾ ᱮ ᱪᱷᱩᱣᱟᱹᱲᱜᱮᱢ ᱛᱤᱢᱩᱱ ᱴᱟᱨᱮ ᱛᱤᱱ ᱛᱷᱚᱨ ᱮᱨᱚᱠᱚᱢ ᱤᱭᱟᱹ ᱩᱞᱟ ᱟᱛᱩᱢᱮ ᱛᱤᱱ ᱛᱷᱚᱨ ᱛᱮ ᱞᱮᱸᱜᱟ ᱛᱤ ᱛᱮ ᱪᱮᱫ? ᱞᱮᱸᱜᱟ ᱛᱤ ᱛᱮ ᱪᱮᱫ ᱡᱚᱡᱚᱢ? ᱞᱮᱸᱜᱟ ᱛᱤ ᱛᱮ᱾ ᱦᱳᱭ᱾ ᱦᱳᱭ, ᱦᱳᱭ, ᱛᱮ ᱢᱮᱛᱮ᱾ ᱛᱩᱢᱮ ᱵᱷᱤ ᱛᱤᱱ ᱛᱷᱚᱨ ᱱᱮᱵᱚ᱾ ᱦᱳᱭ᱾ ᱮᱢᱟᱭ ᱢᱮ᱾ ᱪᱚᱞᱚ ᱜᱷᱚᱨᱮ ᱵᱚᱥᱵᱚ ᱮᱱᱟ᱾ ᱫᱮᱞᱟ ᱦᱤᱡᱩᱜ ᱯᱮ᱾ ᱱᱚᱰᱮ ᱜᱮ ᱫᱚᱦᱚ ᱠᱟᱜ ᱢᱮ᱾ ᱦᱳᱭ, ᱫᱮᱞᱟ ᱵᱚᱱ ᱥᱚᱸᱜᱮ᱾ ᱚᱱᱮ ᱦᱟᱸᱜ, ᱱᱚᱰᱮ ᱤᱭᱟᱹ ᱦᱟᱸᱜ᱾ ᱦᱳᱭ᱾ ᱯᱷᱳᱴᱳ ᱜᱟᱱᱚᱜ, ᱵᱷᱤᱰᱤᱭᱳ ᱜᱟᱱᱚᱜ ᱪᱮ ᱵᱟᱝ ᱚᱲᱟᱜ ᱫᱚ? ᱧᱮᱞᱟᱵᱚᱱ ᱦᱟᱸᱜ᱾ ᱨᱮᱭᱟᱲᱟ ᱱᱟᱜ᱾ ᱟᱢᱠᱚ ᱴᱤᱠᱤᱴ ᱠᱚᱢ ᱫᱤᱭᱚ᱾ ᱱᱚᱣᱟ ᱠᱚ ᱢᱮᱛᱟᱜ ᱠᱟᱱᱟ ᱢᱟᱞᱟ᱾ ᱟᱨ ᱚᱭᱟ, ᱦᱟᱭ ᱴᱟᱠᱩ ᱨᱮᱠᱷᱮ ᱫᱟᱢ᱾ ᱦᱳᱭ᱾ ᱪᱩᱯ ᱛᱟᱦᱮᱸ ᱞᱮᱱᱟ ᱪᱮ? ᱦᱳᱭ᱾ ᱱᱚᱣᱟ ᱦᱚᱞᱚᱝ ᱫᱟᱜ ᱛᱮᱵᱚ ᱡᱩᱛᱮᱭᱟ᱾ ᱦᱚᱞᱚᱝ ᱫᱟᱜ ᱫᱚ ᱵᱟᱝᱟ, ᱱᱚᱣᱟ ᱫᱚ ᱛᱚᱣᱟ᱾ ᱦᱳᱭ, ᱛᱚᱣᱟ, ᱛᱚᱣᱟ ᱫᱟᱜ᱾ ᱛᱚᱣᱟ ᱫᱟᱜ᱾ ᱦᱳᱭ, ᱮᱴᱟ ᱵᱤ ᱛᱷᱟᱣ᱾ ᱮᱴᱟ ᱮᱵᱟᱴᱟ ᱩᱴᱷᱟᱹᱭ ᱫᱤᱭᱚ᱾ ᱚᱱᱟ ᱦᱚᱸ ᱞᱟᱯᱟᱨ ᱞᱟᱯᱟᱨ ᱫᱚ ᱵᱟᱝ᱾ ᱦᱮ, ᱱᱟᱢ ᱠᱮ ᱱᱤᱛᱩᱢ ᱠᱚᱨᱪᱷᱚ? ᱠᱟᱦᱟᱨ ᱱᱟᱢ ᱠᱚᱨᱪᱷᱚ? ᱪᱩᱰᱟᱢᱚᱬᱤ᱾ ᱛᱚᱨ ᱢᱟᱨ ᱱᱟᱢ ᱱᱤ ᱠᱚᱨᱵᱮ? ᱱᱟᱭ, ᱢᱳᱨ ᱱᱟᱱᱤ ᱪᱩᱰᱟᱢᱚᱬᱤ᱾ ᱦᱳᱭ᱾ ᱟᱸᱡᱚᱢ ᱟᱠᱟᱫᱼᱟ᱾ ᱪᱩᱰᱟᱢᱚᱬᱤ᱾ ᱠᱤ? ᱪᱩᱰᱟᱢᱚᱬᱤ᱾ ᱪᱩᱰᱟᱢᱚᱬᱤ, ᱦᱳᱭ᱾ ᱟᱨ ᱠᱚ, ᱟᱨ ᱛᱩᱢᱟᱝᱟ᱾ ᱪᱩᱲᱟᱢᱚᱬᱤ ᱜᱮ ᱯᱩᱨᱟ ᱵᱷᱳᱨ ᱠᱚᱨᱮ ᱫᱚᱵᱚ᱾ ᱥᱚᱠᱛᱚ ᱫᱷᱟᱨᱟ ᱛᱷᱩᱣᱟᱹ ᱢᱮ᱾ ᱪᱤᱞᱤ ᱦᱚᱸ ᱟᱞᱚᱢ ᱵᱚᱛᱚᱨᱟ᱾ ᱦᱳᱭ, ᱟᱥᱤᱭᱟ ᱛᱚ ᱯᱷᱳᱴᱳ ᱩᱴᱷᱟᱹᱣ᱾ ᱥᱚᱵᱠᱮ, ᱢᱩᱸᱭ ᱛᱚ ᱜᱷᱩᱨᱤ ᱵᱩᱞᱩᱪᱷᱮ, ᱢᱩᱸᱭ ᱵᱤ ᱩᱴᱷᱵᱤ᱾ ᱜᱷᱩᱨᱤ ᱵᱩᱞᱩ᱾ ᱫᱤᱥᱩᱭᱟ᱾ ᱟᱯᱮ ᱦᱚᱸ ᱚᱱᱠᱟ ᱯᱮ ᱡᱚᱦᱟᱨᱟ ᱪᱮ ᱟᱞᱮᱭᱟᱜ ᱜᱮᱢ ᱪᱮᱫ ᱟᱠᱟᱱᱟ? ᱵᱟᱭ ᱟᱸᱡᱚᱢᱟ᱾ ᱠᱟᱹᱞᱤ ᱜᱮᱭᱟ ᱱᱩᱭ ᱵᱩᱰᱷᱤ᱾ ᱪᱮᱫ ᱠᱟᱱᱟᱭ ᱱᱚᱝᱠᱟ ᱢᱮᱱᱛᱮ? ᱦᱮᱸ᱾ ᱫᱟᱜ ᱵᱚᱱ ᱛᱟᱦᱮᱱᱟ᱾